ᱞᱚᱦᱚᱫ᱾ ᱦᱟᱥᱟᱧ ᱨᱟᱠᱟᱵᱟ ᱟᱨ ᱚᱱᱟ ᱦᱟᱥᱟ ᱫᱚᱦᱚ ᱞᱟᱹᱜᱤᱫ ᱚᱠᱟᱨᱤᱧ ᱫᱚᱦᱚᱭᱟ? ᱩᱱ ᱡᱚᱦᱚᱜ ᱞᱤᱴᱟᱹ ᱜᱚᱰᱮᱛ ᱟᱨ ᱢᱟᱨᱟᱝ ᱵᱩᱨᱩ ᱠᱤᱱ ᱢᱮᱱ ᱠᱮᱜᱼᱟ, ᱡᱚᱠᱷᱚᱱ ᱯᱮ ᱞᱟᱹᱭᱮᱜᱼᱟ ᱵᱤᱱ, ᱯᱤᱴᱷᱟᱹ ᱨᱮ ᱢᱮᱛᱟᱭ ᱠᱟᱱᱟ ᱠᱤᱱ ᱱᱟ, ᱚᱱᱟ ᱞᱟᱹᱜᱤᱫ ᱛᱮᱫᱚ ᱚᱠᱟᱨᱮ ᱪᱮᱫ ᱤᱧ ᱪᱤᱠᱟᱹ ᱵᱤᱱᱟᱹᱧ? ᱩᱱ ᱡᱚᱦᱚᱜ ᱠᱤᱱ ᱦᱚᱦᱚᱣᱟᱫᱮᱭᱟ ᱠᱤᱱ ᱦᱚᱨᱚ ᱨᱟᱡᱟ᱾ ᱩᱱ ᱡᱚᱦᱚᱜ ᱯᱚᱪᱷᱤᱢ ᱨᱟᱡᱟᱭ ᱠᱤᱱ ᱦᱚᱦᱚᱣᱟᱫᱮ ᱛᱮ ᱢᱮᱛᱟᱭ ᱠᱟᱱᱟ ᱠᱤᱱ, ᱯᱚᱪᱷᱤᱢ ᱨᱟᱡᱟ, ᱟᱢ ᱨᱮ ᱯᱚᱪᱷᱤᱢ ᱨᱟᱡᱟ, ᱟᱢ ᱢᱟ ᱢᱤᱫᱴᱟᱝ ᱱᱚᱰᱮᱱᱤᱡ ᱨᱟᱡᱟ ᱠᱟᱱᱟᱢ, ᱛᱚᱵᱮ ᱯᱟᱛᱟᱞᱯᱩᱨᱤ ᱠᱷᱚᱱ ᱠᱤᱪᱩᱣᱟᱹ ᱨᱟᱡᱟ ᱦᱟᱥᱟᱭ ᱨᱟᱠᱟᱵᱟ, ᱟᱢᱟᱜ ᱫᱮᱭᱟ ᱨᱮᱠᱤᱱ ᱫᱚᱦᱚᱭᱟ᱾ ᱩᱱ ᱡᱚᱦᱚᱜ ᱯᱚᱪᱷᱤᱢ ᱨᱟᱡᱟᱭ ᱢᱮᱱ ᱠᱮᱜᱼᱟᱭ, ᱤᱧᱟᱹᱜ ᱦᱟᱥᱟ ᱨᱮ, ᱤᱧᱟᱹᱜ ᱫᱮᱭᱟ ᱨᱮ ᱦᱟᱥᱟ ᱯᱮ ᱫᱚᱦᱚᱭᱟ, ᱛᱚᱵᱮ ᱢᱤᱫᱴᱟᱝ ᱠᱟᱹᱢᱤᱭᱟᱯᱮᱭᱟ᱾ ᱩᱱ ᱡᱚᱦᱚᱜ ᱠᱤᱱ ᱞᱟᱹᱭ ᱠᱮᱜᱼᱟ, ᱩᱱ ᱡᱚᱦᱚᱜ ᱠᱤᱱ ᱞᱟᱹᱭ ᱠᱮᱜᱼᱟ, ᱞᱤᱴᱟᱹ ᱜᱚᱰᱮᱛ, ᱪᱮᱫ ᱠᱟᱹᱢᱤ ᱦᱩᱭᱩᱜᱼᱟ? ᱩᱱ ᱡᱚᱦᱚᱜ ᱯᱚᱪᱷᱤᱢ ᱨᱟᱡᱟᱭ ᱞᱟᱹᱭ ᱠᱮᱜᱼᱟᱭ, ᱤᱧᱟᱹᱜ ᱫᱮᱭᱟ ᱨᱮ ᱢᱤᱫᱴᱟᱝ ᱥᱚᱱᱟ ᱛᱷᱟᱹᱨᱤ ᱫᱚᱦᱚᱭ ᱢᱮ ᱟᱨ ᱯᱮ ᱡᱟᱸᱜᱟ ᱨᱮ ᱥᱚᱱᱟ ᱛᱮ ᱛᱚᱞᱤᱧ ᱢᱮ᱾ ᱟᱨ ᱛᱤᱸᱜᱩ ᱫᱚᱧ ᱛᱤᱸᱜᱩᱱᱟ, ᱟᱨ ᱤᱧᱟᱹᱜ ᱡᱚᱢ ᱧᱩ ᱫᱚ ᱚᱠᱚᱭᱮ ᱵᱩᱡᱷᱟᱹᱣ ᱛᱤᱧᱟ? ᱩᱱ ᱡᱚᱦᱚᱜ ᱞᱤᱴᱟᱹ ᱜᱚᱰᱮᱛ ᱟᱨ ᱢᱟᱨᱟᱝ ᱵᱩᱨᱩ ᱠᱤᱱ ᱞᱟᱹᱭ ᱠᱮᱜᱼᱟ, ᱟᱢ ᱫᱚ ᱡᱟᱦᱟᱸ ᱜᱮ ᱵᱚᱥ ᱞᱚᱛᱟ ᱨᱮᱠᱚ ᱧᱩᱨᱟ, ᱚᱱᱟ ᱜᱮ ᱟᱢᱟᱜ ᱟᱦᱟᱨ ᱫᱚ ᱦᱩᱭᱩᱜ ᱛᱟᱢᱟ, ᱟᱨ ᱡᱷᱚᱛᱚ ᱜᱮ ᱚᱱᱟ ᱜᱮ ᱟᱢ ᱴᱷᱮᱱ ᱜᱮ ᱦᱤᱡᱩᱜᱚᱜᱼᱟ᱾ ᱟᱫᱚ ᱚᱸᱰᱮ ᱠᱷᱚᱱ ᱟᱡᱮ ᱛᱚᱞ ᱠᱮᱫ ᱛᱟᱭᱟ ᱠᱚ ᱯᱮᱭᱟ ᱡᱟᱸᱜᱟ, ᱢᱤᱫᱴᱮᱡ ᱡᱟᱸᱜᱟ ᱫᱚ ᱟᱲᱟᱜ ᱠᱟᱜ ᱛᱟᱭᱟ ᱠᱚ᱾ ᱟᱫᱚ ᱠᱤᱪᱩᱣᱟᱹ ᱨᱟᱡᱟ ᱫᱚ ᱩᱱᱩᱢ ᱮᱱᱟᱭ ᱫᱚᱨᱭᱟ ᱵᱷᱤᱛᱨᱤ ᱥᱮ ᱯᱟᱛᱟᱞᱯᱩᱨᱤ ᱛᱮ᱾ ᱵᱚᱦᱚᱜ ᱛᱟᱭ ᱫᱚ ᱯᱟᱛᱟᱞᱯᱩᱨᱤ ᱨᱮ ᱟᱨ ᱪᱩᱯᱤ ᱛᱟᱭ ᱫᱚ ᱪᱮᱛᱟᱱ ᱨᱮ᱾ ᱟᱫᱚ ᱡᱟᱭ ᱡᱚᱢ ᱦᱚᱨᱟᱭᱟ ᱛᱮ ᱵᱩᱨᱩᱡ ᱤᱫᱤᱭᱟᱭ, ᱡᱚᱢᱟᱭ ᱵᱩᱨᱩᱡᱟᱭ, ᱡᱚᱢᱟᱭ, ᱚᱱᱠᱟ ᱚᱱᱠᱟᱛᱮ ᱵᱮᱱᱟᱣ ᱮᱱᱟ ᱠᱷᱩᱵ ᱩᱥᱩᱞ᱾ ᱟᱫᱚ ᱢᱟᱨᱟᱝ ᱵᱩᱨᱩ ᱫᱚ ᱞᱮᱵᱮᱫ ᱞᱮᱜᱼᱟᱭ, ᱟᱫᱷᱟ ᱢᱩᱞᱩᱠ ᱫᱚ ᱵᱮᱱᱟᱣ ᱮᱱᱟ᱾ ᱢᱩᱧᱪᱟᱹᱯᱩᱨᱤ ᱵᱮᱱᱟᱣ ᱮᱱᱟ᱾ ᱟᱨᱦᱚᱸ ᱚᱱᱠᱟ ᱜᱮ ᱡᱚᱢ ᱠᱮᱜᱼᱟᱭ, ᱵᱩᱨᱩᱡ ᱠᱮᱜᱼᱟᱭ, ᱡᱚᱢ ᱠᱮᱜᱼᱟᱭ, ᱵᱩᱨᱩᱡ ᱠᱮᱜᱼᱟᱭ, ᱟᱨ ᱩᱥᱩᱞ ᱵᱮᱱᱟᱣ ᱮᱱᱟ᱾ ᱟᱨᱦᱚᱸ ᱢᱟᱨᱟᱝ ᱵᱩᱨᱩ ᱫᱚᱭ ᱞᱮᱵᱮᱫ ᱠᱮᱜᱼᱟᱭ᱾ ᱤᱱᱠᱟᱹᱛᱮ ᱛᱟᱞᱟ ᱢᱩᱞᱩᱠ ᱵᱮᱱᱟᱣ ᱮᱱᱟ᱾ ᱟᱨ ᱚᱸᱰᱮ ᱵᱮᱱᱟᱣ ᱮᱱ ᱠᱷᱟᱱ ᱚᱛ ᱢᱟ ᱚᱫᱟ ᱚᱛ ᱠᱟᱱᱟ ᱥᱮ, ᱵᱟᱝ ᱠᱮᱴᱮᱡ ᱟᱠᱟᱱᱟ᱾ ᱛᱮ ᱢᱟᱨᱟᱝ ᱵᱩᱨᱩ ᱫᱚᱭ ᱟᱬᱜᱚᱢ ᱦᱚᱪᱚ ᱠᱮᱜᱼᱟᱭ᱾ ᱟᱬᱜᱚᱢ ᱠᱮᱜᱼᱟᱭ, ᱟᱬᱜᱚᱢ ᱠᱮᱜᱼᱟᱭ, ᱚᱠᱟ ᱠᱚᱨᱮ ᱥᱟᱹᱢᱵᱲᱟᱭ ᱫᱚᱦᱚ ᱞᱮᱜᱼᱟ, ᱚᱱᱟ ᱠᱚᱨᱮ ᱫᱚ ᱰᱩᱝᱨᱤ ᱠᱚ ᱵᱮᱱᱟᱣ ᱮᱱᱟ, ᱟᱨ ᱚᱠᱟ ᱠᱚᱨᱮ ᱫᱚ ᱠᱷᱩᱵ ᱩᱥᱩᱞ ᱜᱮᱭᱟ, ᱚᱱᱟ ᱫᱚ ᱵᱩᱨᱩ ᱵᱮᱱᱟᱣ ᱮᱱᱟ᱾ ᱟᱨ ᱚᱠᱟ ᱠᱚᱨᱮ ᱰᱚᱰᱷᱟ ᱰᱷᱤᱯᱟᱹ ᱛᱟᱦᱮᱸ ᱠᱟᱱᱟ, ᱚᱱᱟ ᱠᱚᱫᱚ ᱟᱵᱚᱱᱟᱜ ᱤᱭᱟᱹ ᱠᱚ ᱵᱮᱱᱟᱣ ᱮᱱᱟ, ᱡᱚᱨᱚᱱ ᱠᱚ, ᱜᱟᱹᱰᱭᱟᱹ ᱠᱚ ᱚᱱᱠᱟ ᱵᱮᱱᱟᱣ ᱤᱫᱤᱭᱮᱱᱟ᱾ ᱟᱫᱚ ᱚᱱᱠᱟ ᱚᱱᱠᱟᱛᱮ ᱫᱤᱱ ᱜᱮᱠᱚ ᱧᱮᱞᱟ ᱠᱚ, ᱭᱟ, ᱚᱛ ᱢᱟ ᱵᱟᱝ ᱠᱮᱴᱮᱡᱚᱜ ᱠᱟᱱ ᱫᱚ᱾ ᱞᱤᱴᱟᱹ ᱜᱚᱰᱮᱛ ᱫᱚ ᱫᱤᱱᱟᱹᱢ ᱫᱚ ᱫᱟᱬᱟ ᱵᱟᱲᱟᱭᱟ ᱥᱮ ᱢᱟ, ᱜᱚᱰᱮᱛ ᱦᱚᱲ ᱠᱟᱛᱷᱟ ᱫᱚ ᱩᱱᱤ ᱫᱚ᱾ ᱢᱟᱱᱮ ᱵᱟᱝ ᱨᱮᱦᱚᱸ ᱟᱨ ᱢᱟᱨᱟᱝ ᱵᱩᱨᱩ ᱦᱚᱦᱚᱣᱟᱫᱮᱭᱟᱭ᱾ ᱦᱮᱸ, ᱢᱟᱨᱟᱝ ᱵᱩᱨᱩ, ᱭᱟ, ᱚᱛ ᱢᱟ ᱵᱟᱝ ᱠᱮᱴᱮᱡᱚᱜ ᱠᱟᱱ ᱫᱚ, ᱪᱮᱫ ᱞᱟᱝ ᱪᱤᱠᱟᱹᱭᱟ? ᱛᱮ ᱟᱨ ᱱᱚᱣᱟ ᱢᱤᱫᱴᱟᱝ ᱡᱚᱛᱚ ᱠᱚ ᱦᱮᱡ ᱮᱱᱟ ᱠᱚ᱾ ᱦᱮᱡ ᱮᱱ ᱛᱮᱠᱚ ᱢᱤᱫᱴᱟᱝ ᱯᱚᱛᱟᱢ ᱪᱮᱬᱮ, ᱩᱱᱤ ᱯᱚᱛᱟᱢ ᱪᱮᱬᱮ ᱫᱚ ᱟᱹᱜᱩ ᱠᱟᱛᱮ ᱠᱚ ᱚᱠᱟ ᱨᱮᱪᱚ ᱱᱟᱜ ᱧᱟᱢ ᱠᱮᱜᱼᱟᱭ ᱫᱷᱩᱵᱤ ᱡᱟᱝ᱾ ᱚᱱᱟ ᱟᱹᱜᱩ ᱠᱮᱫ ᱛᱮ ᱚᱱᱟ ᱠᱚᱨᱮ ᱠᱚ ᱮᱨ ᱵᱟᱲᱟ ᱠᱮᱜᱼᱟ ᱠᱚ᱾ ᱧᱩᱨ ᱠᱮᱜᱼᱟᱭ, ᱧᱩᱨ ᱠᱮᱜᱼᱟᱭ᱾ ᱥᱤᱛᱩᱝ ᱠᱮᱜᱼᱟᱭ, ᱡᱟᱹᱯᱩᱫ ᱠᱮᱜᱼᱟᱭ, ᱟᱨ ᱡᱟᱦᱟᱸ ᱛᱤᱱᱟᱹᱜ ᱜᱮ ᱨᱩᱴᱷᱤᱭᱟᱹ ᱨᱮᱦᱚᱸᱭ ᱵᱟᱝ ᱜᱩᱡᱩᱜᱼᱟ᱾ ᱟᱫᱚ ᱵᱟᱝ ᱜᱩᱡᱩᱜ ᱜᱮᱭᱟ, ᱡᱟᱨᱠᱟ ᱠᱚᱫᱚ ᱵᱟᱝ ᱜᱩᱡᱩᱜᱼᱟ᱾ ᱠᱤᱱ ᱦᱟᱨᱟᱭᱮᱱᱟ ᱠᱤᱱ, ᱵᱩᱨᱩᱭᱮᱱᱟ ᱠᱤᱱ, ᱩᱱᱠᱤᱱ ᱠᱷᱚᱱ ᱜᱤᱫᱽᱨᱟᱹ ᱠᱚ ᱦᱩᱭᱱᱟ ᱠᱤᱱ, ᱩᱱᱠᱤᱱ ᱫᱚ ᱱᱟᱦᱟᱜ ᱚᱸᱰᱮ ᱠᱟᱹᱴᱤᱡ ᱦᱤᱲᱤᱧ ᱧᱚᱜ ᱠᱤᱱ ᱧᱩᱛᱩᱢ ᱛᱟᱦᱮᱸᱱ, ᱩᱱᱠᱤᱱ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱥᱚᱛ ᱡᱩᱜᱽ ᱠᱟᱛᱷᱟ ᱥᱮ, ᱩᱱᱤᱭᱟᱜ ᱵᱚᱥᱛᱚᱨ ᱠᱚᱦᱚᱸ ᱵᱟᱝ ᱛᱟᱦᱮᱸ ᱠᱟᱱᱟ, ᱱᱚᱝᱠᱟ ᱠᱤᱱ ᱛᱟᱦᱮᱸ ᱠᱟᱱᱟ ᱠᱤᱱ ᱵᱤᱱᱟᱹ ᱵᱚᱥᱛᱚᱨ ᱛᱮᱜᱮ᱾ ᱟᱫᱚ ᱩᱱᱠᱤᱱ ᱫᱚ ᱫᱟᱨᱮ ᱠᱚ ᱤᱭᱟᱹᱭᱮᱱ ᱛᱮ ᱠᱟᱨᱟᱢ ᱫᱟᱨᱮ ᱠᱚ ᱨᱟᱠᱟᱵ ᱞᱮᱫ ᱠᱤᱱᱟ ᱠᱚ, ᱛᱮ ᱚᱸᱰᱮ ᱠᱷᱚᱱ ᱫᱚᱠᱚ ᱟᱬᱜᱚ ᱠᱮᱫ ᱠᱤᱱᱟ ᱠᱚ᱾ ᱢᱤᱫᱴᱤᱡ ᱵᱮᱱᱟᱣ ᱠᱮᱜᱼᱟ ᱠᱚ ᱥᱮ ᱱᱮᱛᱟᱨ ᱢᱟ ᱟᱨ ᱢᱟ᱾ ᱟᱫᱚ ᱟᱬᱜᱚ ᱠᱮᱫ ᱠᱤᱱ ᱛᱮᱠᱚ ᱛᱟᱦᱮᱱᱟ ᱠᱤᱱ, ᱚᱲᱟᱜ ᱫᱩᱣᱟᱹᱨ ᱠᱤᱱ ᱵᱮᱱᱟᱣ ᱠᱮᱜᱼᱟ᱾ ᱥᱟᱠᱟᱢ ᱠᱚᱛᱮ ᱠᱤᱱ, ᱥᱟᱠᱟᱢ ᱛᱮᱠᱤᱱ ᱵᱮᱱᱟᱣ ᱠᱚᱣᱟ, ᱚᱱᱟ ᱠᱤᱱ ᱰᱟᱹᱨ ᱢᱟᱹᱨ ᱠᱚᱛᱮ ᱱᱟᱜ ᱯᱮᱴᱮᱡ ᱵᱟᱲᱟ ᱠᱟᱛᱮ ᱟᱫᱚ ᱚᱸᱰᱮ ᱠᱷᱚᱱ ᱫᱚ ᱠᱤᱱ ᱞᱤᱴᱟᱹ ᱜᱚᱰᱮᱛ ᱟᱨ ᱫᱤᱱᱮ ᱧᱮᱞ ᱵᱟᱲᱟ ᱠᱤᱱᱟᱭ᱾ ᱟᱫᱚ ᱞᱤᱴᱟᱹ ᱫᱚ ᱫᱤᱱ ᱚᱱᱠᱟ ᱦᱤᱨᱤ ᱵᱟᱲᱟ ᱠᱤᱱᱟᱭ᱾ ᱟᱫᱚ ᱢᱤᱫ ᱫᱤᱱ ᱫᱚ ᱞᱤᱴᱟᱹ ᱜᱚᱰᱮᱛ ᱚᱱᱠᱟ ᱜᱮ, ᱜᱚᱰᱮᱛ ᱠᱟᱛᱷᱟ ᱥᱮ ᱩᱱᱤ ᱢᱟ ᱱᱟᱜ ᱚᱠᱟ ᱪᱚᱭ ᱪᱟᱞᱟᱣ ᱞᱮᱱᱟᱭ, ᱧᱮᱞ ᱵᱟᱲᱟ ᱠᱮᱜᱼᱟᱭ, ᱫᱟᱬᱟ ᱵᱟᱲᱟ ᱠᱮᱜᱼᱟᱭ, ᱧᱮᱞ ᱠᱚᱣᱟᱭ ᱢᱤᱫᱴᱟᱝ ᱡᱷᱚᱨᱚᱱ ᱰᱚᱰᱷᱟᱜ ᱨᱮ ᱦᱟᱹᱬᱩ ᱫᱚ ᱩᱱᱠᱩ ᱫᱟᱜ ᱠᱚ ᱧᱩᱧᱩ ᱠᱟᱱᱟ ᱠᱚ ᱟᱨ ᱠᱚ ᱜᱩᱰᱟᱹ ᱜᱩᱰᱤ ᱵᱟᱲᱟᱜ ᱠᱟᱱᱟ ᱠᱚ᱾ ᱟᱫᱚ ᱚᱸᱰᱮ ᱠᱷᱚᱱ ᱜᱩᱰᱟᱹ ᱠᱟᱱ ᱠᱚ ᱧᱮᱞ ᱠᱮᱫ ᱠᱚᱣᱟᱭ, ᱟᱨ ᱪᱮᱫᱟᱜ ᱱᱩᱠᱩ ᱦᱟᱹᱬᱩ ᱫᱚᱠᱚ ᱜᱩᱰᱟᱹᱣ ᱵᱟᱲᱟᱜ ᱠᱟᱱᱟ ᱠᱚ? ᱚᱸᱰᱮ ᱡᱷᱚᱨᱚᱱ ᱰᱚᱰᱷᱟ ᱨᱮ ᱧᱮᱞ ᱠᱮᱜᱼᱟ, ᱚᱱᱟ ᱫᱚ ᱨᱟᱹᱱᱩ ᱨᱮᱦᱮᱫ ᱚᱸᱰᱮ ᱡᱚᱵᱮ ᱟᱠᱟᱱᱟ᱾ ᱟᱫᱚ ᱚᱱᱟ ᱨᱟᱹᱱᱩ ᱨᱮᱦᱮᱫ ᱫᱚ ᱤᱫᱤ ᱠᱟᱛᱮ ᱱᱟᱹᱠᱤᱱᱟᱜ ᱠᱤᱱ ᱦᱟᱨᱟ ᱟᱠᱟᱱ ᱠᱤᱱ ᱞᱤᱴᱟᱹ ᱜᱚᱰᱮᱛ ᱛᱤᱠᱤᱱ ᱱᱟᱜ, ᱡᱩᱨᱢᱟᱱ ᱟᱠᱟᱱ ᱫᱚᱠᱤᱱ ᱱᱟᱜ ᱯᱤᱞᱪᱩ ᱦᱟᱲᱟᱢ ᱛᱤᱠᱤᱱ᱾ ᱟᱫᱚ ᱩᱱᱠᱤᱱᱮ ᱤᱫᱤᱭᱟᱫ ᱠᱤᱱᱟ᱾ ᱟᱫᱚ ᱩᱱᱠᱤᱱᱮ ᱢᱮᱛᱟ ᱠᱤᱱ ᱠᱟᱱᱟ, ᱟᱨ ᱱᱚᱜᱼᱚ ᱱᱚᱣᱟ ᱨᱮᱦᱮᱫ ᱫᱚ ᱱᱚᱣᱟ ᱥᱟᱜᱟᱫ ᱪᱟᱣᱞᱮ ᱥᱟᱞᱟᱜ ᱞᱟᱫ ᱤᱭᱟᱹ ᱠᱟᱛᱮ, ᱠᱷᱟᱞᱟᱜ ᱠᱟᱛᱮ ᱦᱟᱺᱰᱤ ᱵᱚᱱ ᱦᱟᱹᱨᱟ ᱟᱨ ᱵᱚᱱ ᱧᱩᱭᱟᱵᱚᱱ ᱦᱟᱸᱜ᱾ ᱤᱥᱤᱱᱚᱜᱼᱟ, ᱤᱱᱟᱹ ᱦᱤᱞᱳᱜ ᱫᱚ ᱱᱟᱜ ᱤᱧᱤᱧ ᱦᱤᱡᱩᱜᱚᱜᱼᱟ᱾ ᱟᱫᱚ ᱚᱱᱟ ᱥᱟᱜᱟᱫ ᱪᱟᱣᱞᱮ ᱠᱚ ᱵᱮᱱᱟᱣ ᱠᱮᱫ ᱛᱮᱠᱚ ᱦᱟᱺᱰᱤ ᱠᱚ ᱠᱷᱟᱞᱟᱜ ᱨᱮᱠᱚ ᱫᱚᱦᱚ ᱠᱮᱜᱼᱟ᱾ ᱟᱨ ᱚᱱᱟ ᱫᱚ ᱩᱱᱠᱤᱱ ᱫᱚ ᱫᱤᱱ ᱠᱤᱱ ᱧᱮᱞᱟᱜᱼᱟ ᱠᱤᱱ᱾ ᱟᱫᱚ ᱥᱤᱵᱤᱞ ᱜᱮ ᱥᱚ ᱠᱟᱱᱟ ᱥᱮ ᱚᱱᱟ ᱢᱟ᱾ ᱟᱫᱚ ᱫᱤᱱ ᱠᱤᱱ ᱩᱭᱩᱝ ᱩᱭᱩᱝᱟᱜᱼᱟ ᱠᱤᱱ᱾ ᱟᱨ ᱱᱟᱛᱮ ᱠᱤᱱ ᱠᱚᱭᱚᱜᱼᱟ, ᱞᱤᱴᱟᱹ ᱜᱚᱰᱮᱛ ᱦᱚᱸ ᱵᱟᱭ ᱦᱤᱡᱩᱜ ᱠᱟᱱᱟᱭ᱾ ᱟᱫᱚ ᱟᱹᱠᱤᱱ ᱫᱚ ᱤᱥᱤᱱ ᱮᱱ ᱠᱷᱟᱱ ᱠᱤᱱ ᱧᱮᱞ ᱠᱮᱜᱼᱟ ᱠᱤᱱ, ᱫᱤᱱ ᱥᱟᱨᱟ ᱵᱟᱭ ᱦᱤᱡᱩᱜ ᱠᱟᱱᱟ ᱟᱡ ᱢᱟ, ᱪᱮᱫ ᱞᱟᱝ ᱪᱤᱠᱟᱹᱭᱟ? ᱟᱫᱚ ᱟᱹᱠᱤᱱ ᱫᱚ ᱩᱰᱩᱠ ᱠᱟᱛᱮ ᱠᱤᱱ ᱧᱩ ᱠᱮᱜᱼᱟ᱾ ᱞᱤᱴᱟᱹ ᱜᱚᱰᱮᱛ ᱦᱮᱡ ᱠᱟᱛᱮ ᱫᱟᱜ ᱠᱚᱭ ᱫᱩᱞ ᱦᱚᱪᱚ ᱠᱮᱫ ᱠᱤᱱᱟ ᱟᱨ ᱧᱩ ᱠᱮᱜᱼᱟ ᱠᱚ, ᱵᱚᱸᱜᱟ ᱠᱮᱜᱼᱟ ᱠᱚ ᱯᱮᱭᱟ ᱯᱷᱩᱲᱩᱜ ᱨᱮ᱾ ᱢᱤᱫᱴᱟᱝ ᱯᱷᱩᱲᱩᱜ ᱫᱚ ᱢᱟᱨᱟᱝ ᱵᱩᱨᱩ ᱟᱨ ᱢᱤᱫᱴᱟᱝ ᱯᱷᱩᱲᱩᱜ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱧᱩᱛᱩᱢ ᱛᱮ᱾ ᱚᱱᱠᱟᱛᱮ ᱯᱮᱭᱟ ᱯᱷᱩᱲᱩᱜ ᱠᱚ ᱵᱚᱸᱜᱟ ᱠᱮᱜᱼᱟ᱾ ᱟᱫᱚ ᱠᱚ ᱧᱩ ᱵᱟᱲᱟ ᱠᱮᱫ ᱛᱮᱠᱚ, ᱟᱫᱚ ᱞᱤᱴᱟᱹ ᱜᱚᱰᱮᱛ ᱫᱚᱭ ᱨᱩᱣᱟᱹᱲ ᱮᱱᱟ᱾ ᱟᱫᱚ ᱩᱱᱠᱤᱱ ᱫᱚ ᱱᱟᱜ ᱠᱤᱱ ᱧᱩ ᱠᱮᱜᱼᱟ ᱠᱤᱱ, ᱧᱩ ᱠᱮᱫ ᱛᱮᱠᱤᱱ ᱛᱤᱱᱟᱹᱜ ᱧᱩ ᱠᱮᱫ ᱮᱠᱞᱟ ᱨᱮᱱᱟᱜ ᱥᱮ ᱩᱱᱠᱤᱱ ᱢᱟ ᱪᱟᱞᱟᱣ ᱮᱱᱟ ᱠᱤᱱ, ᱧᱮᱞ ᱠᱮᱫᱮᱭᱟ ᱠᱤᱱ ᱱᱟᱜ᱾ ᱮᱠᱞᱟ ᱨᱮ ᱥᱤᱵᱤᱞ ᱜᱮ ᱵᱩᱡᱷᱟᱹᱜ ᱠᱟᱱᱟ, ᱚᱱᱟ ᱢᱟ ᱧᱩ ᱵᱩᱡᱷᱟᱹᱣ ᱠᱮᱫ ᱠᱷᱟᱱ ᱠᱤᱱ ᱧᱩ ᱠᱮᱜᱼᱟ ᱠᱤᱱ, ᱧᱩ ᱠᱮᱜᱼᱟ, ᱛᱤᱱᱟᱹᱜ ᱪᱚᱠᱤᱱ ᱧᱩ ᱵᱩᱞ ᱮᱱᱟ ᱠᱤᱱ᱾ ᱟᱫᱚ ᱵᱩᱞ ᱚᱠᱛᱚ ᱨᱮ ᱩᱱᱠᱤᱱ ᱦᱚᱸ ᱠᱤᱱ ᱫᱚᱯᱚᱦᱚᱭᱮᱱᱟ ᱠᱤᱱ᱾ ᱵᱩᱞ ᱡᱩᱜᱽ ᱨᱮ ᱥᱮ ᱩᱱᱠᱤᱱ ᱦᱚᱸ ᱵᱟᱹᱠᱤᱱ ᱴᱷᱤᱠᱟᱹ ᱮᱱᱟ ᱠᱤᱱ, ᱵᱚᱭᱦᱟ ᱠᱟᱱᱟ ᱠᱤᱱ, ᱵᱚᱭᱦᱟ ᱢᱟ ᱵᱩᱞ ᱟᱠᱟᱱ ᱫᱚᱠᱤᱱ ᱱᱟᱜ, ᱟᱫᱚ ᱠᱤᱱ ᱫᱚᱯᱚᱦᱚᱭᱮᱱᱟ᱾ ᱟᱫᱚ ᱫᱚᱥᱟᱨ ᱦᱤᱞᱳᱜ ᱟᱨᱦᱚᱸ ᱞᱤᱴᱟᱹ ᱜᱚᱰᱮᱛ ᱮ ᱦᱮᱡ ᱮᱱᱟᱭ᱾ ᱟᱨ ᱞᱤᱴᱟᱹ ᱜᱚᱰᱮᱛ ᱮ ᱠᱚᱭᱚᱜ ᱵᱟᱲᱟ ᱠᱤᱱᱟ, ᱭᱟ, ᱚᱠᱟᱭᱮᱱᱟ ᱠᱤᱱ? ᱵᱟᱹᱠᱤᱱ ᱧᱮᱞᱚᱜ ᱠᱟᱱ ᱫᱚ, ᱩᱱ ᱡᱚᱠᱷᱚᱱ ᱩᱠᱩ ᱵᱟᱲᱟᱜ ᱠᱟᱱᱟ ᱠᱤᱱ᱾ ᱟᱨ ᱥᱚᱛᱮᱭᱮᱱᱟ ᱠᱤᱱ ᱥᱮ ᱱᱟ᱾ ᱵᱚᱭᱦᱟ ᱠᱟᱱ ᱫᱚᱠᱤᱱ᱾ ᱞᱟᱡᱟᱣ ᱠᱤᱱ ᱵᱩᱡᱷᱟᱹᱣᱮᱫᱼᱟ ᱠᱤᱱ᱾ ᱦᱟᱹᱱᱤ ᱦᱟᱱᱛᱮ ᱨᱮ, ᱱᱟᱹᱭ ᱱᱟᱛᱮ ᱨᱮ ᱟᱫᱚ᱾ ᱟᱫᱚ ᱦᱚᱦᱚᱣᱟᱠᱤᱱ ᱠᱟᱱᱟᱭ, "ᱭᱟ, ᱚᱠᱟᱭᱮᱱᱟ ᱵᱤᱱ? ᱩᱰᱩᱠᱚᱜ ᱵᱤᱱ᱾" ᱟᱫᱚ ᱦᱟᱹᱱᱤ ᱞᱟᱹᱭᱟ, "ᱟᱢ ᱪᱟᱞᱟᱜ ᱢᱮ", ᱩᱱᱤ ᱞᱟᱹᱭᱟ, "ᱟᱢ ᱪᱟᱞᱟᱜ ᱢᱮ", ᱴᱷᱮᱞᱟ ᱴᱷᱮᱯᱞᱟᱜ ᱠᱟᱱᱟ ᱠᱤᱱ ᱦᱟᱸᱜ ᱢᱚᱪᱟ ᱛᱮᱜᱮ᱾ ᱟᱫᱚ ᱚᱱᱠᱟ ᱚᱱᱠᱟᱛᱮ, ᱚᱱᱠᱟ ᱚᱱᱠᱟᱛᱮ ᱟᱫᱚ ᱩᱰᱩᱠ ᱮᱱᱟ ᱠᱤᱱ᱾ ᱟᱫᱚ ᱠᱮ ᱞᱤᱴᱟᱹ ᱜᱚᱰᱮᱛ ᱠᱤᱱ ᱞᱟᱹᱭᱟᱭ ᱠᱟᱱᱟ᱾ ᱦᱟᱯᱮ, ᱟᱨᱚ ᱚᱱᱠᱟ ᱜᱮ ᱩᱰᱩᱠᱮᱱ ᱛᱮᱠᱚ ᱟᱫᱚ ᱠᱤᱱ ᱞᱟᱹᱭᱟᱭ ᱠᱟᱱᱟ, "ᱦᱮᱸ ᱠᱟᱛᱷᱟᱱ, ᱟᱹᱞᱤᱧ ᱢᱟ ᱵᱩᱨᱩ ᱨᱮ ᱵᱟᱹᱞᱤᱧ ᱵᱟᱰᱟᱭᱟ ᱱᱟ, ᱟᱫᱚ ᱟᱹᱞᱤᱧ ᱢᱟᱞᱤᱧ ᱫᱚᱯᱚᱦᱚᱭᱮᱱᱟ᱾" ᱟᱞᱮ ᱭᱟ, ᱚᱱᱠᱟ ᱫᱚ ᱦᱩᱭᱩᱜ ᱜᱮᱭᱟ, ᱵᱩᱨᱩ ᱨᱮᱫᱚ ᱚᱠᱚᱭᱮᱢ ᱵᱟᱲᱟᱭ ᱫᱟᱲᱮᱭᱟᱜ ᱠᱟᱱᱟ? ᱫᱮ ᱟᱨᱚ, ᱫᱮ ᱟᱨᱚ ᱟᱹᱜᱩ ᱛᱟᱢ ᱵᱤᱱ ᱥᱮ, ᱧᱩ ᱞᱮᱜᱮ ᱵᱚᱱ᱾ ᱟᱨᱚ ᱩᱰᱩᱠ ᱠᱮᱫ ᱛᱮᱠᱚ ᱟᱨ ᱠᱚ ᱧᱩ ᱠᱮᱜᱼᱟ᱾ ᱟᱫᱚ ᱚᱱᱠᱟ ᱜᱮ ᱧᱩ ᱠᱮᱜᱼᱟ ᱠᱚ, ᱛᱮᱞ ᱴᱩᱰᱩ ᱫᱚᱭ ᱪᱟᱞᱟᱣ ᱮᱱᱟᱭ᱾ ᱟᱫᱚ ᱚᱱᱠᱟ ᱠᱤᱱ ᱫᱚᱯᱚᱭᱮᱱᱟ, ᱫᱚᱯᱚ ᱫᱚᱯᱚ ᱛᱮ ᱟᱫᱚ ᱜᱚᱨᱚᱵᱟᱥᱮ ᱦᱩᱭᱮᱱᱟᱭ᱾ ᱚᱱᱠᱟ ᱜᱮ ᱦᱩᱭᱮᱱ ᱠᱷᱟᱱ ᱫᱚ ᱦᱩᱭᱮᱱᱟ ᱠᱚ ᱥᱟᱛᱴᱤ ᱠᱚᱲᱟ, ᱥᱟᱛᱴᱤ ᱠᱩᱲᱤ ᱠᱚ ᱡᱟᱱᱟᱢ ᱮᱱᱟ ᱠᱚ, ᱥᱮᱬᱟ ᱡᱩᱨᱢᱟᱱ ᱮᱱᱟ ᱠᱚ᱾ ᱟᱫᱚ ᱩᱱᱤ ᱦᱟᱲᱟᱢ ᱟᱨ ᱵᱩᱲᱦᱤ, ᱯᱤᱞᱪᱩ ᱦᱟᱲᱟᱢ ᱟᱨ ᱯᱤᱞᱪᱩ ᱵᱩᱲᱦᱤ ᱠᱟᱛᱷᱟ᱾ ᱟᱫᱚ ᱩᱱᱠᱤᱱ ᱫᱚᱠᱤᱱ ᱨᱚᱯᱚᱲᱮᱱᱟ ᱠᱤᱱ, "ᱦᱮᱸ ᱵᱩᱲᱦᱤ, ᱟᱢ ᱫᱚ ᱥᱟᱠᱟᱢ ᱦᱮᱡ ᱤᱫᱤ ᱠᱚ ᱛᱟᱞᱟᱝ ᱢᱮ, ᱦᱟᱱᱮ ᱦᱟᱸᱰᱮᱱᱟᱜ ᱫᱚ ᱵᱟᱲᱮ ᱫᱟᱨᱮ ᱵᱩᱴᱟᱹ, ᱚᱸᱰᱮᱱᱟᱜ ᱦᱤᱡᱩᱜ ᱯᱮ, ᱱᱚᱝᱠᱟ ᱯᱮ ᱪᱟᱞᱟᱜ ᱠᱟᱱᱟ, ᱤᱧ ᱫᱚ ᱱᱚᱝᱠᱟ ᱛᱮ ᱥᱟᱫᱟ ᱥᱟᱫᱤᱧ ᱤᱫᱤ ᱠᱚᱣᱟᱹᱧ, ᱤᱧ ᱚᱸᱰᱮ ᱵᱚᱱ ᱧᱟᱯᱟᱢᱟ ᱵᱚᱱ᱾" ᱟᱨ ᱵᱟᱯᱞᱟ ᱠᱚᱣᱟ ᱠᱤᱱ ᱦᱟᱸᱜ᱾ ᱟᱫᱚ ᱚᱱᱟ ᱵᱟᱹᱪᱩᱜᱼᱟ ᱥᱮ, ᱯᱟᱹᱦᱤᱞ ᱢᱟ ᱥᱚᱵ ᱡᱩᱜᱽ ᱜᱟᱛᱟᱝ ᱜᱤᱫᱽᱨᱟᱹ ᱯᱤᱫᱽᱨᱟᱹ ᱵᱟᱹᱪᱩᱜ ᱠᱚᱣᱟ ᱮᱴᱟᱜ ᱠᱚᱨᱮᱱ ᱢᱟ᱾ ᱚᱸᱰᱮ ᱠᱷᱚᱱ ᱜᱮ ᱱᱟᱜ ᱠᱚ ᱡᱟᱱᱟᱢ ᱟᱠᱟᱱᱟ ᱩᱱᱠᱩ ᱦᱚᱸ᱾ ᱟᱹᱠᱤᱱ ᱴᱷᱮᱱ ᱠᱷᱚᱱ ᱜᱮ᱾ ᱟᱫᱚ ᱚᱱᱠᱟ ᱜᱮ ᱪᱟᱞᱟᱣ ᱮᱱᱟ ᱠᱚ ᱩᱱᱠᱩ ᱥᱮᱸᱫᱽᱨᱟ, ᱱᱩᱠᱩ ᱪᱟᱞᱟᱣ ᱮᱱᱟ ᱠᱚ ᱥᱟᱠᱟᱢ ᱦᱮᱡ, ᱟᱲᱟᱜ ᱦᱮᱡ ᱠᱚ, ᱠᱤᱫᱩᱵ ᱟᱲᱟᱜ ᱠᱚ, ᱪᱮᱫ ᱠᱚᱪᱚ ᱠᱚ ᱤᱭᱟᱹ ᱠᱚ ᱯᱟᱱᱛᱮᱭᱮᱜᱼᱟ ᱠᱚ ᱩᱱᱠᱩ ᱦᱚᱸ᱾ ᱛᱤᱱᱟᱹᱝ ᱫᱤᱱ ᱯᱚᱨᱮ ᱪᱚᱝ, ᱟᱠᱚ ᱫᱚ ᱟᱞᱚ ᱠᱚ ᱪᱤᱱᱦᱟᱹᱯᱚᱜ ᱢᱟᱠᱚ ᱱᱟᱦᱟᱜ, ᱵᱟᱠᱷᱟᱱ ᱠᱚ ᱪᱤᱱᱦᱟᱹᱯᱚᱜ ᱥᱮ ᱵᱚᱭᱦᱟ ᱠᱟᱱᱟᱞᱮ᱾ ᱛᱤᱱᱟᱹᱝ ᱫᱤᱱ ᱯᱚᱨᱮ ᱪᱚᱠᱚ ᱥᱮᱴᱮᱨᱮᱱᱟ ᱚᱱᱟ ᱵᱟᱲᱮ ᱵᱩᱴᱟᱹ ᱛᱮ᱾ ᱩᱱᱠᱩ ᱠᱩᱲᱤ ᱢᱟᱲᱟᱝ ᱠᱚ ᱥᱮᱴᱮᱨ ᱟᱠᱟᱱᱟ, ᱩᱱᱠᱩ ᱫᱚᱠᱚ ᱞᱤᱠᱤᱫ ᱵᱟᱲᱟᱜ ᱠᱟᱱᱟ ᱠᱚ᱾ ᱞᱤᱠᱤᱫ ᱵᱟᱲᱟᱜ ᱠᱟᱱ ᱠᱷᱟᱱ ᱠᱚ, ᱤᱱᱟᱹ ᱯᱚᱨᱮ ᱵᱚᱥᱛᱚᱨ ᱠᱚᱢᱟ ᱯᱟᱹᱭᱞᱟᱹ ᱵᱟᱹᱱᱩᱜ ᱛᱟᱠᱚᱣᱟ, ᱥᱟᱠᱟᱢ ᱠᱚᱛᱮ ᱠᱚ ᱵᱮᱫᱷᱟᱣ ᱵᱟᱲᱟ ᱟᱠᱟᱱᱟ᱾ ᱟᱨ ᱱᱩᱠᱩ ᱦᱚᱸ ᱥᱮᱸᱫᱽᱨᱟ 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 ᱛᱮᱠᱚ ᱚᱸᱰᱮ ᱠᱚ ᱥᱮᱴᱮᱨ ᱠᱮᱫ ᱠᱚᱣᱟ ᱱᱟᱦᱟᱜ᱾ ᱟᱨ ᱨᱚᱯᱚᱲ ᱠᱟᱱᱟ ᱠᱤᱥᱟᱹ ᱛᱮ ᱢᱮᱱᱟᱜᱼᱟ ᱵᱩᱰᱷᱤ ᱢᱟ᱾ ᱟᱫᱚ ᱚᱸᱰᱮ ᱠᱷᱚᱱ ᱠᱤᱱ ᱵᱟᱯᱞᱟᱭᱮᱫ ᱠᱚᱣᱟ ᱠᱤᱱ ᱦᱟᱸᱜ᱾ ᱟᱹᱠᱤᱱ ᱫᱚᱠᱤᱱ ᱵᱟᱲᱟᱭ ᱠᱟᱱᱟ ᱠᱤᱱ ᱟᱹᱞᱤᱧ ᱠᱟᱱᱟᱞᱤᱧ ᱢᱮᱱᱛᱮ ᱦᱟᱸᱜ, ᱩᱱᱤ ᱦᱟᱲᱟᱢ ᱟᱨ ᱵᱩᱲᱦᱤ ᱫᱚ᱾ ᱱᱩᱠᱩ ᱫᱚ ᱦᱤᱯᱤᱧ ᱪᱟᱵᱟᱭᱮᱱᱟ ᱠᱚ᱾ ᱛᱤᱱᱟᱹᱜ ᱫᱤᱱ ᱯᱚᱨᱮ ᱠᱟᱛᱷᱟ ᱪᱚ ᱚᱱᱟ ᱫᱚ ᱱᱟᱜ ᱠᱚ ᱥᱮᱴᱮᱨ ᱟᱠᱟᱱᱟ ᱠᱚ᱾ ᱟᱫᱚ ᱩᱱ ᱫᱚ ᱢᱟᱨᱟᱝ ᱫᱚᱭ ᱵᱟᱯᱞᱟᱭᱮᱱᱟ ᱦᱩᱰᱤᱧ ᱥᱟᱞᱟᱜ, ᱟᱨ ᱢᱟᱨᱟᱝ ᱫᱚ ᱢᱟᱨᱟᱝ ᱥᱟᱞᱟᱜ, ᱟᱨ ᱚᱱᱠᱟ ᱠᱚ ᱞᱮᱠᱟ ᱚᱱᱠᱟ ᱠᱚ ᱵᱟᱯᱞᱟᱭᱮᱱᱟ ᱠᱚ᱾ ᱩᱱ ᱡᱚᱦᱚᱜ ᱡᱟᱹᱛᱤ ᱠᱚᱠᱤᱱ ᱦᱟᱹᱴᱤᱧᱚᱜ ᱠᱟᱱᱟ ᱠᱤᱱ, ᱚᱠᱚᱭ ᱫᱚ ᱥᱚᱨᱮᱱ, ᱚᱠᱚᱭ ᱫᱚ ᱢᱟᱨᱰᱤ, ᱚᱠᱚᱭ ᱫᱚ ᱠᱤᱥᱠᱩ, ᱚᱱᱠᱟ ᱥᱟᱛᱴᱤ ᱛᱮᱜᱮ ᱦᱟᱹᱴᱤᱧᱚᱜ ᱠᱟᱱᱟ ᱠᱤᱱ ᱱᱟᱦᱟᱜ᱾ ᱩᱱᱠᱤᱱ ᱫᱚ ᱡᱟᱹᱥᱛᱤ ᱡᱟᱹᱥᱛᱤ ᱱᱚᱣᱟ ᱱᱟᱜ, ᱚᱱᱟ ᱠᱚ ᱞᱟᱹᱭᱟ ᱵᱚᱱ ᱥᱟᱛ ᱠᱷᱤᱞᱤ ᱵᱚᱱ ᱞᱟᱹᱭ ᱫᱚᱵᱚ, ᱚᱱᱟ ᱠᱷᱟᱹᱛᱤᱨ ᱛᱮ᱾ ᱥᱟᱛ ᱠᱷᱤᱞᱤ ᱱᱚᱛᱮ ᱦᱟᱹᱴᱤᱧ ᱟᱠᱟᱫ ᱠᱚᱫᱚ ᱵᱚᱱ᱾ ᱵᱚᱭᱦᱟ ᱵᱚᱭᱦᱟ ᱠᱚ ᱫᱚᱯᱚᱦᱚᱭᱮᱱᱟ ᱠᱚ᱾ ᱥᱟᱛ ᱡᱟᱹᱛᱤ᱾ ᱥᱮᱫᱟᱭ ᱡᱩᱜᱽ ᱫᱚ ᱵᱟᱠᱚ ᱛᱟᱦᱮᱸ ᱠᱟᱱ ᱠᱷᱟᱹᱛᱤᱨ ᱠᱚ ᱫᱚᱯᱚᱦᱚ ᱞᱮᱱᱟ ᱠᱚ᱾ ᱟᱨ ᱱᱟᱦᱟᱜ ᱡᱩᱜᱽ ᱨᱮᱫᱚ ᱵᱟᱠᱚ ᱫᱚᱯᱚᱦᱚᱜᱼᱟ ᱠᱚ᱾ ᱚᱱᱟ ᱫᱚ ᱯᱟᱯ ᱜᱮᱭᱟ᱾ ᱚᱱᱟ ᱫᱚ ᱯᱟᱯ ᱜᱮᱭᱟ᱾ ᱟᱫᱚ ᱢᱤᱫᱴᱟᱝ ᱞᱩᱵᱩ ᱞᱩᱵᱩ ᱵᱩᱥᱟᱹᱜ, ᱩᱱᱤ ᱫᱚᱠᱚ ᱜᱚᱴᱟ ᱫᱟᱨᱮ ᱵᱩᱴᱟᱹ ᱠᱚ ᱟᱥᱮᱱᱮ ᱠᱟᱱᱟ᱾ ᱩᱱᱤ ᱞᱩᱵᱩ ᱞᱩᱵᱩ ᱵᱩᱥᱟᱹᱜ ᱟᱥᱮᱱ ᱠᱚ ᱟᱥᱮᱱ ᱟᱥᱮᱱ ᱛᱮ ᱢᱤᱫᱴᱟᱝ ᱫᱟᱨᱮ ᱨᱮᱠᱚ ᱛᱟᱹᱠᱤ ᱠᱮᱜᱼᱟ ᱠᱚ, ᱱᱚᱣᱟ ᱫᱟᱨᱮ ᱵᱩᱴᱟᱹ ᱨᱮᱵᱚᱱ ᱵᱚᱸᱜᱟᱭᱟ᱾ ᱟᱫᱚ ᱚᱱᱟ ᱫᱟᱨᱮ ᱵᱩᱴᱟᱹ ᱨᱮᱠᱚ ᱠᱷᱚᱸᱰ ᱠᱮᱜᱼᱟ ᱠᱚ᱾ ᱵᱟᱝ ᱜᱟᱱ ᱞᱮᱱᱟ, ᱪᱮᱫ ᱫᱟᱨᱮ ᱞᱟᱹᱭ ᱵᱤᱱ? ᱢᱤᱫᱴᱟᱝ ᱛᱟᱨᱟ ᱛᱤᱨᱤᱞ ᱫᱟᱨᱮ ᱨᱮᱠᱚ ᱥᱟᱹᱠᱷᱤ ᱠᱮᱜᱼᱟ ᱠᱚ᱾ ᱚᱸᱰᱮ ᱠᱷᱚᱸᱰ ᱠᱮᱜᱼᱟ ᱠᱚ, ᱪᱟᱣᱞᱮ ᱠᱚ ᱩᱱᱠᱩ ᱠᱚ ᱪᱩᱨᱩᱡ ᱠᱮᱜᱼᱟ᱾ ᱠᱚ ᱵᱚᱸᱜᱟ ᱠᱟᱜᱼᱟ, ᱚᱱᱟ ᱫᱚ ᱵᱟᱝ ᱴᱷᱤᱠᱟᱹ ᱫᱟᱲᱮᱭᱟᱜ ᱠᱟᱱᱟ᱾ ᱚᱸᱰᱮ ᱫᱚ ᱥᱮᱴᱮᱨ ᱠᱮᱫ ᱛᱮᱠᱚ ᱚᱸᱰᱮ ᱠᱚ ᱥᱟᱹᱠᱷᱤᱭᱮᱜᱼᱟ᱾ ᱚᱸᱰᱮ ᱫᱚ ᱱᱚᱜᱼᱚ ᱱᱚᱣᱟ ᱫᱟᱨᱮ ᱨᱮᱭᱟᱜ ᱠᱚ ᱥᱟᱹᱠᱷᱤᱭᱟ, ᱟᱹᱰᱤ ᱪᱮᱦᱨᱟ ᱥᱟᱠᱟᱢ ᱠᱚ ᱧᱮᱞᱚᱜ ᱠᱟᱱᱟ, ᱱᱚᱣᱟ ᱫᱚ ᱥᱟᱹᱠᱷᱤᱭᱟ᱾ ᱩᱱᱟᱹᱜ ᱠᱚᱫᱚ ᱵᱟᱹᱧ ᱞᱟᱹᱭᱟ ᱤᱧ ᱫᱚ᱾ ᱫᱟᱨᱮ ᱠᱚ᱾ ᱵᱟᱝ ᱜᱟᱱ ᱞᱮᱱᱟ᱾ ᱚᱸᱰᱮ ᱦᱚᱸ᱾ ᱚᱸᱰᱮ ᱠᱚ ᱟᱹᱛᱤᱧ ᱠᱮᱫᱮᱭᱟ ᱠᱚ, ᱚᱱᱟ ᱫᱟᱨᱮ ᱨᱮ ᱵᱟᱭ ᱟᱹᱛᱤᱧ ᱞᱮᱜᱼᱟᱭ᱾ ᱚᱱᱠᱟ ᱜᱮ ᱟᱨᱦᱚᱸ ᱠᱚ ᱪᱟᱞᱟᱣᱮᱱᱟ ᱠᱚ, ᱥᱟᱵ ᱠᱮᱫ ᱠᱚ, ᱪᱟᱞᱟᱣᱮᱱᱟ ᱠᱚ, ᱪᱟᱞᱟᱣᱮᱱᱟ ᱠᱚ, ᱢᱤᱫᱴᱟᱝ ᱯᱮᱴᱮᱨ ᱢᱟᱛᱠᱚᱢ ᱫᱟᱨᱮ᱾ ᱚᱱᱟ ᱞᱟᱹᱭᱟ ᱠᱚ ᱱᱤᱛᱚᱜ ᱫᱟᱨᱮᱭᱟ, ᱟᱹᱰᱤ ᱪᱮᱦᱨᱟ ᱥᱟᱠᱟᱢ ᱠᱚ ᱧᱮᱞᱚᱜ ᱠᱟᱱᱟ, ᱰᱟᱹᱨ ᱠᱚᱦᱚᱸ᱾ ᱱᱚᱰᱮ ᱵᱚᱱ ᱟᱹᱛᱤᱧᱮᱭᱟ ᱵᱚᱱ᱾ ᱚᱸᱰᱮ ᱦᱚᱸ ᱠᱷᱚᱸᱰ ᱠᱮᱜᱼᱟ ᱠᱚ, ᱪᱟᱣᱞᱮ ᱡᱟᱝ ᱠᱚ ᱪᱩᱨᱩᱡ ᱠᱮᱜᱼᱟ᱾ ᱚᱸᱰᱮ ᱟᱹᱛᱤᱧ ᱠᱮᱫᱮᱭᱟ ᱠᱚ, ᱟᱹᱛᱤᱧ ᱵᱟᱭ ᱟᱹᱛᱤᱧ ᱞᱮᱜᱼᱟᱭ᱾ ᱚᱸᱰᱮ ᱠᱷᱚᱱ ᱟᱨ ᱠᱚ ᱪᱟᱞᱟᱜ ᱠᱚ, ᱛᱤᱱ ᱨᱮ ᱠᱚ ᱪᱟᱞᱟᱜ ᱠᱟᱱᱟ ᱠᱚ, ᱟᱨᱦᱚᱸ ᱯᱟᱱᱛᱮᱭᱮᱜᱼᱟ ᱠᱚ᱾ ᱪᱟᱞᱟᱣᱮᱱᱟ ᱠᱚ, ᱪᱟᱞᱟᱣᱮᱱᱟ ᱠᱚ, ᱪᱟᱞᱟᱣᱮᱱᱟ ᱠᱚ, ᱠᱮᱭᱟ ᱠᱚ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱱᱚᱣᱟ ᱥᱟᱠᱟᱢ ᱟᱹᱰᱤ ᱪᱮᱦᱨᱟ ᱧᱮᱞᱚᱜ ᱠᱟᱱᱟ, ᱱᱚᱰᱮ ᱵᱚᱱ ᱥᱟᱹᱠᱷᱤᱭᱟᱵᱚᱱ᱾ ᱚᱸᱰᱮ ᱦᱚᱸ ᱠᱷᱚᱸᱰ ᱠᱮᱜᱼᱟ ᱠᱚ, ᱪᱟᱣᱞᱮ ᱡᱟᱝ ᱠᱚ ᱪᱩᱨᱩᱡ ᱠᱮᱜᱼᱟ, ᱟᱨ ᱠᱚ ᱟᱹᱛᱤᱧ ᱠᱮᱫᱮᱭᱟ ᱠᱚ, ᱚᱸᱰᱮ ᱫᱚᱭ ᱟᱹᱛᱤᱧ ᱠᱮᱜᱼᱟᱭ᱾ ᱱᱚᱰᱮ ᱵᱚᱱ ᱡᱟᱦᱟᱸ ᱵᱚᱱ ᱵᱚᱸᱜᱟ ᱵᱩᱨᱩᱜᱼᱟ, ᱱᱚᱰᱮ ᱟᱹᱛᱤᱧ ᱠᱟᱱ ᱛᱟᱵᱚᱱᱟᱭ, ᱟᱫᱚ ᱚᱸᱰᱮ ᱜᱮᱠᱚ ᱥᱟᱹᱠᱷᱤᱭᱟᱵᱚᱱ᱾ ᱟᱫᱚ ᱚᱸᱰᱮ ᱠᱚ ᱵᱚᱸᱜᱟ ᱠᱮᱫᱮᱭᱟ, ᱟᱨ ᱚᱸᱰᱮ ᱜᱮ ᱠᱚ ᱡᱟᱦᱟᱸ ᱥᱚᱱᱚ ᱠᱚ ᱥᱮ ᱜᱟᱛᱮ ᱠᱚ ᱛᱟᱦᱮᱸ ᱵᱚᱸᱜᱟ ᱠᱮᱜᱼᱟ ᱠᱚ᱾ ᱚᱱᱟᱛᱮ ᱟᱵᱚ ᱥᱟᱱᱛᱟᱲ ᱦᱚᱲ ᱫᱚ ᱥᱟᱨᱡᱚᱢ ᱯᱷᱮᱰᱟᱛ ᱨᱮᱜᱮ ᱵᱚᱱ ᱡᱟᱦᱮᱨ ᱠᱚᱨᱮ ᱫᱚᱵᱚᱱ ᱵᱚᱸᱜᱟᱭᱟ᱾ ᱟᱨ ᱚᱱᱟ ᱥᱟᱨᱡᱚᱢ ᱫᱟᱨᱮ ᱠᱷᱚᱱᱟᱜ ᱚᱱᱟ ᱵᱟᱦᱟ ᱧᱩᱨᱩᱜ ᱠᱟᱱᱟ, ᱡᱚ ᱵᱟᱭ ᱞᱟᱹᱭ, ᱚᱱᱟ ᱡᱚ ᱧᱩᱨᱩᱜ ᱠᱟᱱᱟ, ᱢᱟ ᱵᱩᱨᱩ ᱨᱮ ᱟᱹᱪᱩᱨᱚᱜᱼᱟ ᱥᱮ? ᱟᱹᱪᱩᱨᱚᱜ ᱠᱟᱱᱟ ᱪᱚᱴ ᱠᱷᱚᱱ᱾ ᱚᱱᱟ ᱧᱮᱞ ᱠᱟᱛᱮ ᱫᱚᱱ ᱠᱟᱛᱮ ᱠᱚ ᱟᱹᱪᱩᱨ ᱱᱟᱠᱚ᱾ ᱟᱨ ᱠᱚ ᱦᱤᱨ ᱥᱮ ᱦᱩᱲ ᱠᱚ ᱞᱟᱹᱭᱟ ᱠᱚ, ᱚᱱᱟ ᱪᱮᱫ ᱞᱟᱹᱭ ᱢᱮ? ᱦᱳᱭ, ᱚᱱᱟ ᱪᱮᱫ ᱠᱚ ᱞᱟᱹᱭᱟ ᱠᱚ, ᱚᱱᱟ ᱞᱟᱹᱭ ᱠᱚ, ᱚᱱᱟ ᱦᱚᱸ ᱵᱟᱹᱧ, ᱚᱱᱟ ᱫᱚ ᱟᱹᱭ ᱞᱟᱹᱭᱟ ᱛᱟᱦᱮᱸᱫ, ᱟᱹᱭ, ᱦᱟᱹᱱᱤᱭᱟ᱾ ᱚᱱᱟ ᱫᱮᱠᱷᱟᱣ ᱠᱟᱱᱟ ᱥᱮ, ᱟᱹᱭ ᱠᱮ, ᱟᱫᱚ ᱩᱱ ᱠᱷᱚᱱ ᱜᱮ ᱟᱵᱚ ᱡᱟᱦᱮᱨ ᱵᱚᱸᱜᱟ ᱫᱚᱠᱚ ᱟᱹᱭ ᱵᱟᱠᱚ ᱦᱤᱥᱟᱜᱟ᱾ ᱦᱤᱥᱟ ᱠᱚᱫᱚ ᱵᱟᱠᱚ ᱦᱤᱥᱟᱜᱟ ᱩᱱᱠᱩ ᱫᱚ᱾ ᱩᱱᱠᱩ ᱫᱚ ᱤᱱᱠᱟᱹ ᱜᱮ᱾ ᱡᱟᱦᱟᱸ ᱥᱚᱸᱜᱮ ᱟᱸᱡᱚᱢ ᱠᱚᱣᱟ ᱵᱚᱱ, ᱡᱟᱦᱮᱨ ᱵᱚᱸᱜᱟ ᱫᱚ ᱦᱤᱥᱟᱜ ᱫᱚ ᱵᱟᱝᱟ᱾ ᱵᱚᱸᱜᱟ ᱵᱩᱨᱩ ᱵᱚᱱ ᱪᱟᱞᱟᱜ ᱟᱵᱚᱱ, ᱠᱤᱝᱵᱟ ᱮᱱᱮᱡᱟᱜ ᱟᱵᱚᱱ, ᱧᱮᱞᱮᱫ ᱠᱚᱜᱮᱭᱟ ᱵᱚᱱ, ᱩᱱᱠᱩ ᱫᱚ ᱚᱱᱠᱟ ᱜᱮᱠᱚ ᱤᱭᱟᱹ ᱠᱚ, ᱟᱹᱭ ᱜᱮ᱾